ᱠᱟᱡᱟᱠ ᱛᱮ᱾ ᱮ ᱵᱤᱴᱤ, ᱢᱚᱴᱚᱨ ᱥᱟᱭᱠᱮᱞ ᱨᱮᱢ ᱫᱮᱡᱚᱜ ᱠᱷᱟᱱ ᱥᱟᱵᱚᱜ ᱢᱮ ᱠᱟᱡᱟᱠ ᱛᱮ, ᱟᱨ ᱛᱤᱦᱤᱧ ᱡᱩᱫᱤ ᱠᱚᱲᱟ ᱥᱚᱸᱜᱮᱢ ᱫᱩᱞᱟᱹᱲᱚᱜ ᱠᱷᱟᱱ, ᱟᱹᱰᱤ ᱩᱥᱟᱹᱨᱟ ᱪᱟᱞᱟᱜ ᱢᱮ ᱠᱟᱡᱟᱠ ᱛᱮ, ᱪᱟᱞᱟᱜ ᱢᱮ ᱠᱟᱡᱟᱠ ᱛᱮ᱾ ᱥᱟᱹᱨᱤ ᱠᱟᱛᱷᱟ ᱠᱟᱱᱟ ᱵᱚᱭᱦᱟ᱾ ᱟᱨ ᱚᱱᱟ ᱛᱮᱜᱮ ᱢᱮᱱᱟ, ᱨᱟᱹᱥᱠᱟᱹ ᱛᱟᱵᱚᱱ ᱯᱮ ᱥᱟᱱᱟᱢ ᱦᱚᱲ ᱜᱮ, ᱠᱟᱹᱴᱤᱡ ᱠᱟᱹᱴᱤᱡ ᱠᱟᱛᱷᱟ ᱛᱮᱜᱮ ᱨᱟᱹᱥᱠᱟᱹ ᱦᱚᱪᱚ ᱵᱚᱱᱟ᱾ ᱪᱟᱭ ᱨᱮ ᱪᱤᱱᱤ ᱵᱟᱹᱱᱩᱜᱼᱟ, ᱧᱩ ᱨᱮ ᱪᱮᱫ ᱢᱟᱡᱟ? ᱟᱨ ᱪᱟᱭ ᱨᱮ ᱪᱤᱱᱤ ᱵᱟᱹᱱᱩᱜᱼᱟ, ᱧᱩ ᱨᱮ ᱪᱮᱫ ᱢᱟᱡᱟ? ᱟᱨ ᱟᱞᱮ ᱨᱮᱱ ᱜᱟᱶᱞᱟ ᱠᱩᱲᱤ ᱞᱮᱠᱟ ᱟᱢᱟᱜ ᱟᱴᱮᱫ ᱨᱮ ᱵᱟᱹᱦᱩ ᱵᱟᱹᱱᱩᱜ ᱛᱟᱢᱟ, ᱜᱤᱛᱤᱡ ᱨᱮ ᱪᱮᱫ ᱢᱟᱡᱟ, ᱜᱤᱛᱤᱡ ᱨᱮ ᱪᱮᱫ ᱢᱟᱡᱟ? ᱪᱚᱞᱚ, ᱪᱚᱞᱚ, ᱥᱟᱱᱟᱢ ᱦᱚᱲ ᱜᱮ ᱨᱟᱹᱥᱠᱟᱹ ᱛᱟᱵᱚᱱ ᱯᱮ, ᱥᱟᱱᱟᱢ ᱦᱚᱲ ᱜᱮ ᱨᱟᱹᱥᱠᱟᱹ ᱠᱟᱱᱟ᱾ ᱟᱨ ᱱᱤᱛᱚᱜ ᱜᱮ ᱟᱯᱮ ᱠᱚ ᱛᱟᱞᱟᱨᱮ ᱟᱹᱰᱤ ᱢᱚᱡᱽ ᱵᱟᱨᱭᱟ ᱯᱮᱭᱟ ᱜᱟᱱ ᱰᱟᱱᱥ ᱞᱮ ᱧᱮᱞ ᱦᱚᱪᱚ ᱯᱮᱭᱟ, ᱤᱱᱟᱹ ᱛᱟᱭᱚᱢ ᱠᱷᱟᱱ ᱜᱮ ᱟᱞᱮᱭᱟᱜ ᱯᱩᱛᱷᱤ ᱮᱛᱚᱦᱚᱵᱚᱜ ᱠᱟᱱᱟ, ᱵᱳᱭ ᱮᱦᱚᱵᱚᱜ ᱠᱟᱱᱟ, ᱯᱷᱤᱞᱢ ᱮᱦᱚᱵᱚᱜ ᱠᱟᱱᱟ᱾ ᱫᱩᱲᱩᱵ ᱠᱟᱛᱮ ᱤᱱᱟᱹ ᱠᱷᱚᱱ ᱠᱚ ᱢᱮᱛᱟ ᱯᱮ ᱠᱟᱱᱟ, ᱟᱞᱚ ᱯᱮ ᱫᱚᱱ ᱵᱟᱲᱟᱭᱟ᱾ ᱠᱚᱢᱤᱴᱤ ᱠᱚᱲᱟ ᱠᱚ ᱨᱟᱹᱜᱤᱜ ᱠᱟᱱᱟ ᱟᱨ ᱵᱟᱠᱷᱟᱱ ᱠᱟᱛᱷᱟ ᱠᱚ ᱥᱟᱵ ᱠᱟᱛᱮ ᱫᱟᱜ ᱨᱮᱠᱚ ᱪᱟᱰᱚ ᱠᱟᱯᱮᱭᱟ᱾ ᱟᱹᱰᱤ ᱢᱚᱡᱽ ᱠᱚ ᱫᱩᱲᱩᱵ, ᱫᱩᱲᱩᱵ, ᱫᱩᱲᱩᱵ ᱠᱟᱛᱮ ᱠᱟᱛᱷᱟ, ᱫᱩᱲᱩᱵ ᱠᱟᱛᱮ ᱨᱚᱲ᱾ ᱵᱷᱚᱨᱥᱟ ᱜᱮ᱾ ᱟᱨ ᱡᱷᱟᱱᱰᱟ ᱨᱮᱭᱟᱜ ᱢᱟᱞᱟ ᱡᱷᱟᱱᱰᱟ ᱵᱷᱚᱨᱥᱟ ᱜᱮ᱾ ᱟᱨ ᱱᱩᱠᱩ ᱛᱤᱱᱟᱹᱜ ᱠᱚᱨᱮ ᱛᱤᱱᱟᱹᱜ ᱠᱚᱨᱮ ᱠᱚ ᱦᱮᱡ ᱟᱠᱟᱱ, ᱟᱯᱮ ᱢᱚᱬᱮ ᱜᱚᱴᱮᱡ ᱠᱚᱲᱟ ᱵᱟᱠᱷᱨᱟ ᱜᱮ᱾ ᱪᱚᱞᱚ, ᱫᱩᱲᱩᱵ, ᱫᱩᱲᱩᱵ, ᱫᱩᱲᱩᱵ ᱠᱟᱛᱮ ᱧᱮᱞ ᱯᱮ᱾ ᱪᱚᱞᱚ, ᱪᱚᱞᱚ, ᱱᱤᱛᱚᱜ ᱰᱟᱱᱥ ᱧᱮᱞ, ᱱᱤᱛᱚᱜ ᱦᱤᱡᱩᱜ ᱠᱟᱱᱟ᱾ ᱰᱟᱱᱥ ᱞᱟᱹᱜᱤᱫ ᱚᱠᱚᱭ ᱫᱚᱠᱚ ᱢᱮᱛᱟᱭ ᱠᱟᱱ ᱢᱤᱥ ᱥᱩᱨᱩᱡ᱾